ᱥᱟᱱᱟᱢ ᱠᱚᱜᱮ ᱡᱚᱦᱟᱨ᱾ ᱥᱤᱧ ᱯᱚᱨᱮ ᱧᱤᱫᱟᱹ ᱦᱤᱡᱩᱜ ᱡᱟᱦᱟᱸ ᱞᱮᱠᱟ ᱥᱟᱹᱨᱤᱭᱟ, ᱧᱤᱫᱟᱹ ᱯᱚᱨᱮ ᱥᱤᱧ ᱦᱤᱡᱩᱜ ᱚᱱᱠᱟ ᱜᱮ ᱥᱟᱹᱨᱤᱭᱟ᱾ ᱟᱵᱚ ᱠᱚᱴᱷᱤᱱ ᱯᱚᱨᱤᱥᱨᱚᱢᱚ ᱞᱮᱠᱷᱟᱱ ᱱᱤᱦᱟᱹᱛᱤ ᱢᱤᱫ ᱫᱤᱱ ᱵᱟᱝ ᱢᱤᱫ ᱫᱤᱱ ᱥᱚᱯᱷᱚᱞᱚᱛᱟ ᱵᱚ ᱧᱟᱢᱟ, ᱚᱱᱟ ᱦᱚᱸ ᱥᱟᱹᱨᱤᱭᱟ᱾ ᱟᱵᱚ ᱡᱩᱫᱤ ᱫᱷᱳᱨᱡᱚ ᱥᱟᱵ ᱠᱟᱛᱮ ᱡᱚᱛᱚᱣᱟᱜ ᱡᱟᱦᱟᱱᱟᱜ ᱤᱪᱪᱷᱟ ᱚᱱᱟ ᱡᱩᱫᱤ ᱵᱚ ᱠᱟᱹᱢᱤ ᱥᱟᱱᱟ ᱵᱚᱱᱟ, ᱱᱤᱦᱟᱹᱛᱤ ᱚᱱᱟ ᱨᱮᱭᱟᱜ ᱥᱚᱯᱷᱚᱞᱚᱛᱟ ᱧᱟᱢ ᱫᱚ ᱱᱤᱦᱟᱹᱛᱤ ᱮᱠᱟᱞ ᱜᱮ ᱦᱩᱭᱩᱜᱼᱟ᱾ ᱤᱠᱷᱟᱹᱱ ᱟᱵᱚ ᱥᱚᱢᱚᱭ ᱤᱫᱤ ᱠᱟᱛᱮ ᱫᱷᱳᱨᱡᱚ ᱥᱟᱵ ᱫᱚᱨᱠᱟᱨ ᱦᱩᱭ ᱟᱵᱚᱱᱟ᱾ ᱫᱷᱳᱨᱡᱚ ᱵᱚ ᱥᱟᱵ ᱞᱮᱠᱷᱟᱱ ᱥᱚᱢᱚᱭ ᱦᱤᱡᱩᱜᱼᱟ, ᱟᱵᱚ ᱚᱱᱟ ᱡᱟᱭᱜᱟ ᱨᱮᱵᱚ ᱥᱮᱴᱮᱨᱚᱜᱼᱟ᱾ ᱚᱱᱟᱛᱮ ᱡᱚᱛᱚ ᱦᱚᱲ ᱟᱵᱚ ᱥᱚᱪᱮᱛᱚᱱᱚᱜ ᱫᱚᱨᱠᱟᱨ᱾ ᱴᱷᱤᱠ ᱠᱟᱹᱢᱤ ᱵᱚ ᱴᱷᱤᱠᱟ, ᱮᱱᱠᱷᱟᱱ ᱫᱚ ᱟᱵᱚᱣᱟᱜ ᱥᱚᱯᱷᱚᱞᱚᱛᱟ ᱟᱵᱚ ᱯᱟᱹᱪᱷᱞᱟᱹ ᱨᱮ ᱛᱟᱦᱮᱱᱟ᱾ ᱚᱱᱟ ᱫᱚ ᱢᱤᱫ ᱫᱤᱱ ᱵᱟᱝ ᱢᱤᱫ ᱫᱤᱱ ᱵᱚ ᱧᱮᱞ ᱫᱟᱲᱮᱭᱟᱜᱼᱟ᱾ ᱚᱱᱟ ᱫᱚ ᱟᱵᱚ ᱧᱮᱞ ᱞᱮ ᱮᱱᱟᱝ ᱯᱟᱹᱛᱭᱟᱹᱜ ᱟᱵᱚ᱾ ᱚᱱᱟᱛᱮ ᱡᱚᱛᱚ ᱦᱚᱲ ᱠᱚᱴᱷᱤᱱ ᱯᱚᱨᱤᱥᱨᱚᱢ ᱨᱮᱵᱚ ᱥᱮᱴᱮᱨᱚᱜ ᱢᱟ ᱟᱨ ᱥᱚᱯᱷᱚᱞᱚᱛᱟ ᱵᱚ ᱧᱟᱢ ᱢᱟ᱾ ᱚᱱᱟ ᱜᱮ ᱛᱟᱵᱚ ᱟᱵᱚᱣᱟᱜ ᱞᱚᱠᱠᱷᱚ ᱛᱟᱦᱮᱱ ᱢᱟ᱾